ᱯᱩᱸᱜᱤ ᱯᱟᱹᱣᱨᱟᱹ ᱧᱩ ᱫᱚ ᱡᱤᱣᱤ ᱦᱟᱹᱱᱟᱭ᱾ ᱱᱚᱣᱟ ᱫᱚ ᱠᱮᱱᱥᱟᱨ ᱨᱮᱭᱟᱜ ᱠᱟᱨᱚᱱ ᱠᱟᱱᱟ᱾ Good morning, sir. Good morning, sir. Morning, sir. Good morning. Have your seat. Please make silent. Response your roll call. Roll number 1. Yes, sir. Roll number 2. Yes, sir. Roll number 3. Roll number 3. Roll number 3. Yes, sir. ᱢᱚᱱ ᱫᱚ ᱚᱠᱟᱨᱮ ᱛᱟᱦᱮᱱ ᱛᱟᱢᱟ? ᱮᱱᱟᱱ ᱠᱷᱚᱱᱤᱧ ᱦᱚᱦᱚᱣᱟᱢ ᱠᱟᱱᱟ, ᱞᱩᱛᱩᱨ ᱫᱚ ᱴᱷᱩᱱᱤ ᱠᱟᱛᱮᱢ ᱦᱮᱡ ᱠᱟᱱᱟ᱾ ᱟᱨ ᱚᱱᱟ ᱟᱢᱟᱜ ᱯᱚᱠᱮᱴ ᱨᱮᱫᱚ ᱪᱮᱫ ᱠᱟᱱᱟ? ᱵᱤᱲᱤ ᱯᱟᱠᱮᱴ ᱞᱮᱠᱟ ᱧᱮᱞᱚᱜ ᱠᱟᱱᱟ᱾ ᱥᱟᱨ, ᱪᱮᱫ ᱦᱚᱸ ᱵᱟᱝ ᱠᱟᱱᱟ, ᱥᱟᱨ᱾ ᱟᱢ ᱫᱚ ᱤᱧ ᱴᱷᱮᱡ ᱦᱮᱡ ᱞᱮᱱ ᱢᱮ, ᱤᱧ ᱚᱠᱚᱭ ᱠᱟᱹᱱᱟᱹᱧ ᱵᱷᱟᱹᱜᱤ ᱡᱩᱛ ᱛᱮ ᱩᱨᱩᱢᱤᱧ ᱢᱮ᱾ ᱪᱮᱫ ᱱᱚᱣᱟ ᱵᱤᱲᱤ ᱯᱟᱠᱮᱴ? ᱟᱨ ᱪᱮᱫ ᱢᱮᱱᱟᱜᱼᱟ? ᱞᱚᱜᱚᱱ ᱩᱰᱩᱠ ᱢᱮ᱾ ᱵᱚᱛᱚᱨ ᱠᱷᱟᱱ ᱵᱚᱛᱚᱨᱤᱧ ᱢᱮ, ᱟᱨ ᱵᱟᱝᱠᱷᱟᱱ ᱤᱧᱟᱹᱜ ᱢᱟᱨ ᱡᱚᱢ ᱢᱮ᱾ ᱥᱟᱨ, ᱟᱨ ᱪᱮᱫ ᱦᱚᱸ ᱵᱟᱝ ᱠᱟᱱᱟ, ᱥᱟᱨ᱾ ᱳ ᱵᱟᱵᱟ, ᱟᱨᱦᱚᱸ ᱛᱷᱟᱢᱟᱠᱩᱨ? ᱣᱟᱦ, ᱧᱮᱞᱮᱯᱮ ᱱᱩᱭ ᱜᱤᱫᱽᱨᱟᱹ ᱛᱤᱱᱟᱹᱜ ᱞᱟᱹᱴᱩᱭᱮᱱᱟ᱾ ᱥᱟᱨ, ᱱᱩᱭ ᱦᱟᱺᱰᱤ ᱯᱟᱹᱣᱨᱟᱹ ᱦᱚᱸᱭ ᱧᱩᱭ ᱛᱟᱦᱮᱱᱟ᱾ ᱛᱷᱤᱨᱚᱜ ᱢᱮ, ᱟᱢ ᱫᱚ ᱪᱮᱫ ᱦᱚᱸ ᱵᱟᱹᱧ ᱠᱩᱞᱤ ᱟᱠᱟᱫ ᱢᱮᱭᱟ᱾ ᱱᱩᱭ ᱫᱚ ᱱᱤᱛ ᱜᱤᱧ ᱵᱩᱡᱷᱟᱹᱣᱮᱭᱟ, ᱟᱨ ᱱᱚᱝᱠᱟᱧ ᱵᱩᱡᱷᱟᱹᱣᱮᱭᱟ, ᱛᱤᱥ ᱦᱚᱸ ᱵᱟᱭ ᱦᱤᱲᱤᱧ ᱠᱮᱭᱟ᱾ ᱱᱤᱛ ᱠᱷᱚᱡ ᱜᱮ ᱥᱟᱱᱟᱢᱟᱜ ᱮᱢ ᱫᱚᱦᱚᱭᱮᱫᱟ? ᱵᱤᱲᱤ ᱪᱩᱴᱤ ᱧᱩ ᱦᱚᱸᱢ ᱥᱮᱬᱟ ᱠᱮᱫᱟ? ᱟᱸᱡᱚᱢ ᱯᱮ ᱜᱤᱫᱽᱨᱟᱹ, ᱵᱤᱲᱤ ᱪᱩᱴᱤ ᱦᱟᱺᱰᱤ ᱯᱟᱹᱣᱨᱟᱹ ᱫᱚ ᱟᱞᱚ ᱯᱮ ᱧᱩᱭᱟ, ᱱᱚᱣᱟ ᱠᱚᱫᱚ ᱵᱟᱝ ᱵᱩᱜᱤᱭᱟ᱾ ᱟᱨ ᱱᱤᱭᱟᱹ ᱛᱟᱭᱚᱢ ᱠᱷᱚᱱ ᱦᱚᱸ ᱡᱩᱫᱤ ᱡᱟᱦᱟᱸᱭ ᱯᱮ ᱧᱩᱭᱟ, ᱦᱩᱲᱠᱟᱹ ᱰᱟᱝ ᱛᱮᱞᱟᱝ ᱫᱟᱞ ᱞᱟᱹᱴᱤᱡ ᱯᱮᱭᱟ᱾ ᱱᱚᱣᱟ ᱠᱟᱛᱷᱟ ᱫᱤᱥᱟᱹ ᱠᱟᱛᱮ ᱯᱮ ᱫᱚᱦᱚᱭᱟ᱾ ᱞᱟᱹᱭ ᱢᱮ, ᱱᱚᱣᱟ ᱠᱚ ᱚᱠᱟ ᱠᱷᱚᱱᱟᱢ ᱟᱹᱜᱩ ᱟᱠᱟᱫᱟ? ᱥᱟᱨ, ᱩᱱᱠᱩ ᱠᱩᱢᱵᱽᱲᱩ ᱠᱟᱛᱮ ᱦᱚᱸᱠᱚ ᱟᱹᱜᱩᱭᱟ ᱟᱨ ᱯᱚᱲᱟ ᱵᱤᱲᱤ ᱦᱚᱸᱠᱚ ᱧᱩᱭᱟ᱾ ᱤᱧ ᱵᱟᱵᱟᱣᱟᱜ ᱯᱚᱠᱮᱴ ᱠᱷᱚᱱᱤᱧ ᱟᱹᱜᱩ ᱟᱠᱟᱫᱟ᱾ ᱟᱹᱜᱩ ᱟᱠᱟᱫᱟᱢ ᱥᱮ ᱠᱩᱢᱵᱽᱲᱩ ᱟᱠᱟᱫᱟᱢ? ᱟᱨ ᱚᱱᱟ ᱛᱷᱟᱢᱟᱠᱩᱨ ᱫᱚ ᱚᱠᱚᱭᱟᱜ ᱠᱟᱱᱟ? ᱥᱟᱨ, ᱚᱱᱟ ᱫᱚ ᱵᱷᱩᱸᱫᱩᱣᱟᱜ ᱠᱟᱱᱟ᱾ ᱳᱭ ᱵᱷᱩᱸᱫᱩ, ᱱᱚᱣᱟ ᱛᱷᱟᱢᱟᱠᱩᱨ ᱚᱠᱟ ᱠᱷᱚᱱᱮᱢ ᱟᱹᱜᱩ ᱟᱠᱟᱫᱟ ᱞᱟᱹᱭ ᱢᱮ᱾ ᱥᱟᱨ, ᱚᱲᱟᱜ ᱠᱷᱚᱱ᱾ ᱤᱧ ᱵᱟᱵᱟ ᱡᱚᱠᱷᱚᱱ ᱵᱟᱭ ᱛᱟᱦᱮᱱᱟ, ᱛᱚᱠᱷᱚᱱ ᱠᱩᱢᱵᱽᱲᱩ ᱠᱟᱛᱮᱧ ᱟᱹᱠᱤᱨ ᱛᱟᱦᱮᱱᱟ᱾ ᱚᱲᱟᱜ ᱠᱷᱚᱱᱮᱢ ᱟᱹᱠᱤᱨ ᱛᱟᱦᱮᱱᱟ ᱟᱨ ᱱᱤᱛ ᱠᱷᱚᱱ ᱜᱮ ᱥᱩᱠᱨᱤ ᱞᱮᱠᱟ ᱛᱷᱟᱢᱟᱠᱩᱨᱮᱢ ᱡᱚᱢ ᱛᱟᱦᱮᱱᱟ᱾ ᱱᱤᱛ ᱜᱮ ᱠᱞᱟᱥ ᱠᱷᱚᱱ ᱩᱰᱩᱝ ᱪᱟᱞᱟᱜ ᱢᱮ ᱟᱨ ᱟᱢ ᱵᱟᱵᱟ ᱦᱚᱦᱚ ᱟᱹᱜᱩᱭᱮᱢ᱾ ᱥᱚᱨᱤ ᱥᱟᱨ, ᱟᱫᱚ ᱵᱟᱹᱧ ᱟᱹᱜᱩᱭᱟ, ᱛᱷᱟᱢᱟᱠᱩᱨ ᱡᱚᱢ ᱦᱚᱧ ᱵᱟᱹᱜᱤᱭᱟ᱾ ᱢᱚᱡᱽ ᱢᱚᱡᱽ ᱛᱤᱧ ᱢᱮᱛᱟᱢ ᱠᱟᱱᱟ, ᱩᱰᱩᱝᱚᱜ ᱢᱮ ᱠᱞᱟᱥ ᱠᱷᱚᱱ ᱟᱨ ᱟᱢ ᱵᱟᱵᱟ ᱦᱚᱦᱚ ᱟᱹᱜᱩᱭᱮᱢ ᱚᱲᱟᱜ ᱠᱷᱚᱱ᱾ ᱫᱩᱞᱟᱹᱲ ᱥᱮᱸᱜᱮᱞ ᱛᱮ ᱡᱤᱣᱤ ᱞᱚᱜ ᱠᱟᱱᱟ᱾ ᱥᱟᱨᱟ ᱥᱮᱸᱜᱮᱞ᱾ ᱚᱠᱚᱭᱟᱜ ᱯᱷᱳᱱ ᱥᱟᱰᱮ ᱠᱟᱱᱟ ᱠᱞᱟᱥ ᱨᱮ? ᱛᱤᱱᱟᱹᱜ ᱫᱷᱟᱣᱤᱧ ᱵᱟᱨᱚᱱ ᱠᱟᱫ ᱯᱮᱭᱟ, ᱟᱞᱚ ᱯᱮ ᱟᱹᱜᱩᱭᱟ᱾ ᱚᱠᱚᱭ ᱫᱩᱞᱟᱹᱲ ᱯᱟᱜᱽᱞᱟᱣᱟᱜ ᱯᱷᱳᱱ ᱠᱟᱱᱟ? ᱮᱸᱜᱟᱛᱮᱱᱟᱜ ᱜᱮ, ᱨᱤᱝᱴᱚᱱᱮᱢ ᱟᱸᱡᱚᱢ ᱮᱫᱟ ᱛᱚ? ᱚᱱᱟ ᱛᱮᱜᱮ ᱯᱟᱲᱦᱟᱣ ᱫᱚᱯᱮ ᱡᱚᱢ ᱪᱟᱵᱟ ᱠᱮᱫᱟ ᱡᱚᱛᱚ᱾ ᱠᱟᱱᱛᱚ, ᱱᱟᱸᱰᱮ ᱦᱮᱡ ᱞᱮᱱ ᱢᱮ, ᱞᱟᱹᱭ ᱢᱮ ᱯᱷᱳᱱ ᱚᱠᱚᱭᱟᱜ ᱠᱟᱱᱟ? ᱥᱟᱨ, ᱠᱩᱱᱟᱹᱢᱤᱭᱟᱜ ᱯᱷᱳᱱ ᱱᱚᱣᱟ ᱫᱚ, ᱤᱧ ᱴᱷᱮᱱᱮ ᱫᱚᱦᱚ ᱟᱠᱟᱫᱟ᱾ ᱠᱩᱱᱟᱹᱢᱤᱭᱟᱜ ᱯᱷᱳᱱ ᱟᱢ ᱴᱷᱮᱱ ᱫᱚ ᱪᱮᱫᱟᱜ? ᱥᱟᱨ, ᱩᱱᱤ ᱫᱤᱱᱟᱹᱢ ᱦᱤᱞᱳᱜ ᱯᱷᱳᱱᱮ ᱟᱹᱜᱩᱭᱟ, ᱥᱟᱵ ᱧᱟᱢ ᱠᱷᱟᱹᱛᱤᱨ ᱤᱧ ᱴᱷᱮᱱᱮ ᱫᱚᱦᱚᱭᱟ᱾ ᱥᱟᱨ, ᱩᱱᱤ ᱪᱤᱝᱠᱤ ᱦᱚᱸᱛᱚ ᱯᱷᱳᱱᱮ ᱟᱹᱜᱩᱭᱟ, ᱩᱱᱤ ᱫᱚ ᱪᱮᱫ ᱜᱮ ᱵᱟᱢ ᱢᱮᱛᱟᱭ ᱠᱟᱱᱟ? ᱛᱤᱱᱟᱹᱜ ᱫᱷᱟᱣᱤᱧ ᱵᱟᱨᱚᱱ ᱠᱟᱜ ᱯᱮᱭᱟ, ᱯᱷᱳᱱ ᱫᱚ ᱠᱞᱟᱥ ᱨᱮ ᱟᱞᱚ ᱯᱮ ᱟᱹᱜᱩᱭᱟ᱾ ᱱᱟᱸᱰᱮ ᱦᱮᱡ ᱞᱮᱱ ᱢᱮ ᱪᱤᱝᱠᱤ, ᱱᱤᱛ ᱫᱚᱞᱟᱝ ᱡᱚᱢ ᱦᱚᱪᱚ ᱞᱟᱢ ᱜᱮ ᱱᱤᱢᱠᱤ᱾ ᱞᱟᱹᱭ ᱢᱮ, ᱢᱳᱵᱟᱭᱤᱞ ᱪᱮᱫᱟᱜ ᱮᱢ ᱟᱹᱜᱩ ᱟᱠᱟᱫᱟ? ᱥᱟᱨ, ᱚᱱᱞᱟᱭᱤᱱ ᱠᱞᱟᱥ ᱦᱚᱛᱮᱡ ᱛᱮ ᱢᱳᱵᱟᱭᱤᱞ ᱫᱚᱧ ᱟᱹᱜᱩ ᱟᱠᱟᱫᱟ᱾ ᱥᱠᱩᱞᱮᱢ ᱦᱮᱡ ᱠᱟᱱᱟ ᱟᱨ ᱚᱱᱞᱟᱭᱤᱱ ᱛᱮᱢ ᱠᱞᱟᱥᱟ? ᱤᱧᱮᱢ ᱠᱟᱭᱫᱟᱧ ᱠᱟᱱᱟ, ᱤᱧ ᱥᱩᱠᱨᱤᱢ ᱵᱮᱱᱟᱣᱤᱧ ᱠᱟᱱᱟ᱾ ᱟᱨ ᱱᱚᱣᱟ ᱫᱚ ᱪᱮᱫ ᱮᱢ ᱦᱚᱨᱚᱜ ᱟᱹᱜᱩ ᱟᱠᱟᱫᱟ? ᱞᱟᱢᱯᱟ ᱞᱟᱲᱟᱝ, ᱥᱠᱩᱞ ᱰᱨᱮᱥ ᱫᱚ ᱩᱠᱩᱨ ᱛᱟᱢ? ᱤᱭᱩᱱᱤᱯᱷᱚᱨᱢ ᱦᱚᱸ ᱵᱟᱹᱱᱩᱜ ᱛᱟᱢᱟ᱾ ᱣᱟ, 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 ᱤᱧᱮᱢ ᱠᱟᱭᱫᱟᱧ ᱠᱟᱱᱟ, ᱤᱧ ᱥᱩᱠᱨᱤᱢ ᱵᱮᱱᱟᱣᱤᱧ ᱠᱟᱱᱟ᱾ ᱛᱚ ᱜᱤᱫᱽᱨᱟᱹ ᱠᱚ, ᱟᱵᱚ ᱪᱮᱫ ᱵᱚᱱ ᱯᱟᱲᱦᱟᱜ ᱠᱟᱱ ᱛᱟᱦᱮᱱᱟ? ᱢᱟᱥᱴᱟᱨ, ᱡᱚᱦᱟᱨ ᱜᱮ᱾ ᱢᱟᱥᱴᱟᱨ, ᱤᱧ ᱫᱚ ᱠᱩᱱᱟᱹᱢᱤ ᱨᱮᱱ ᱜᱟᱨᱡᱮᱱ ᱠᱟᱹᱱᱟᱹᱧ, ᱱᱤᱛᱚᱜ ᱠᱩᱱᱟᱹᱢᱤ ᱚᱲᱟᱜ ᱤᱧ ᱤᱫᱤᱭᱮᱭᱟ᱾ ᱪᱮᱫ ᱞᱟᱹᱜᱤᱫ ᱱᱤᱛᱚᱜ ᱫᱚ ᱠᱩᱱᱟᱹᱢᱤ ᱫᱚ ᱚᱲᱟᱜ ᱮᱢ ᱤᱫᱤᱭᱮᱭᱟ? ᱛᱤᱦᱤᱧ ᱫᱚ ᱚᱯᱮᱨᱟ ᱧᱮᱞ ᱞᱮ ᱪᱟᱞᱟᱜᱼᱟ, ᱱᱤᱛᱚᱜ ᱜᱮ ᱠᱩᱱᱟᱹᱢᱤ ᱫᱚᱧ ᱤᱫᱤ ᱛᱚᱨᱟᱭᱮᱭᱟ᱾ ᱪᱮᱫ ᱚᱯᱮᱨᱟ ᱧᱮᱞ ᱯᱮ ᱪᱟᱞᱟᱜᱼᱟ? ᱚᱯᱮᱨᱟ ᱧᱮᱞ ᱫᱚ ᱵᱟᱝ ᱵᱷᱟᱜᱮᱭᱟ᱾ ᱪᱮᱫᱟᱜ ᱵᱟᱝ ᱵᱷᱟᱜᱮᱭᱟ? ᱚᱯᱮᱨᱟ ᱧᱮᱞ ᱛᱮᱫᱚ ᱪᱤᱠᱟᱹᱜᱼᱟ? ᱵᱟᱝ, ᱢᱮᱱᱫᱟᱹᱧ ᱱᱮᱛᱟᱨᱟᱜ ᱚᱯᱮᱨᱟ ᱫᱚ ᱵᱟᱝ ᱵᱮᱥᱟ, ᱜᱤᱫᱽᱨᱟᱹ ᱠᱚ ᱞᱟᱹᱜᱤᱫ ᱫᱚ ᱵᱟᱝ ᱵᱷᱟᱜᱮᱭᱟ᱾ ᱛᱟᱨ ᱢᱟᱱᱮᱢ ᱢᱮᱱᱫᱟ ᱚᱯᱮᱨᱟ ᱫᱚ ᱠᱷᱟᱨᱟᱯ ᱡᱤᱱᱤᱥ ᱠᱟᱱᱟ? ᱵᱟᱝ, ᱵᱟᱝ, ᱤᱧ ᱫᱩᱧ ᱢᱮᱱᱫᱟ ᱱᱮᱛᱟᱨᱟᱜ ᱚᱯᱮᱨᱟ ᱫᱚ ᱜᱤᱫᱽᱨᱟᱹ ᱠᱚ ᱞᱟᱹᱜᱤᱫ ᱫᱚ ᱵᱟᱝ ᱵᱮᱥᱟ᱾ ᱵᱷᱟᱜᱮᱭᱟ ᱥᱮ ᱵᱟᱝ ᱵᱷᱟᱜᱮᱭᱟ ᱚᱱᱟ ᱫᱚ ᱤᱧ ᱫᱚ ᱵᱟᱹᱧ ᱠᱩᱞᱤᱭᱮᱫ ᱢᱮᱭᱟ, ᱤᱧ ᱫᱚ ᱱᱤᱛᱚᱜ ᱜᱮ ᱠᱩᱱᱟᱹᱢᱤᱧ ᱤᱫᱤᱭᱮᱭᱟ᱾ ᱤᱧ ᱫᱚ ᱱᱚᱸᱰᱮ ᱫᱚ ᱟᱢᱟᱜ ᱠᱟᱛᱷᱟ ᱟᱸᱡᱚᱢ ᱫᱚ ᱵᱟᱹᱧ ᱦᱮᱡ ᱟᱠᱟᱱᱟ, ᱵᱩᱡᱷᱟᱹᱣ ᱠᱮᱫᱟᱢ? ᱦᱮᱸ ᱛᱚ ᱢᱟ ᱤᱫᱤᱭᱮᱢ, ᱤᱫᱤᱢ ᱦᱮᱡ ᱠᱟᱱᱟ᱾ ᱞᱮ ᱞᱟᱯᱟᱲ ᱠᱟᱜ᱾ ᱱᱮᱛᱟᱨ ᱫᱚ ᱦᱚᱲ ᱵᱩᱡᱷᱟᱹᱣ ᱫᱚ ᱟᱞᱚᱢ ᱪᱟᱞᱟᱜᱼᱟ, ᱟᱨ ᱵᱟᱝᱠᱷᱟᱱ ᱱᱚᱜᱼᱚ ᱱᱚᱝᱠᱟ ᱱᱟᱱᱟ ᱦᱩᱱᱟᱹᱨ ᱠᱟᱛᱷᱟ ᱟᱸᱡᱚᱢ ᱦᱩᱭᱩᱜᱼᱟ᱾ ᱛᱚ ᱡᱟᱦᱟᱸᱭ ᱠᱚ ᱱᱚᱣᱟ ᱪᱮᱱᱮᱞ ᱱᱤᱛ ᱛᱚᱠ ᱟᱹᱣᱨᱤ ᱯᱮ ᱥᱟᱵᱥᱠᱨᱟᱭᱤᱵᱟ, ᱩᱱᱠᱩ ᱫᱚ ᱞᱚᱜᱚᱱ ᱥᱟᱵᱥᱠᱨᱟᱭᱤᱵ ᱯᱮ ᱟᱨ ᱵᱮᱞ ᱟᱭᱠᱚᱱ ᱦᱚᱸ ᱡᱚᱴᱮᱫ ᱛᱚᱨᱟᱭ ᱯᱮ᱾ ᱮᱱᱠᱷᱟᱱᱤᱧ ᱡᱚᱴᱮᱫᱮᱜᱼᱟ᱾ ᱟᱨᱮ ᱮᱴᱟᱜ ᱥᱮᱫ ᱫᱚ ᱵᱟᱝᱟ, ᱚᱱᱟ ᱥᱟᱵᱥᱠᱨᱟᱭᱤᱵ ᱨᱮᱜᱮ ᱡᱚᱴᱮᱫ ᱠᱟᱛᱮ ᱵᱮᱞ ᱟᱭᱠᱚᱱ ᱨᱮ ᱚᱛᱟ ᱛᱚᱨᱟᱭ ᱯᱮ᱾ ᱟᱨ ᱪᱮᱫ ᱤᱧ ᱢᱮᱱᱟ, ᱛᱚ ᱵᱟᱲᱟᱭ ᱜᱮᱭᱟ ᱯᱮ, ᱴᱷᱤᱠ ᱜᱮᱭᱟ᱾ ᱟᱨ ᱜᱟᱛᱮ ᱴᱷᱮᱱ ᱦᱚᱸ ᱥᱮᱭᱟᱨ ᱯᱮ, ᱞᱟᱭᱤᱠ ᱯᱮ, ᱠᱚᱢᱮᱱᱴ ᱯᱮ᱾ ᱛᱚ ᱴᱷᱤᱠ ᱜᱮᱭᱟ, ᱧᱟᱯᱟᱢ ᱦᱩᱭᱩᱜ ᱠᱟᱱᱟ ᱱᱮᱠᱥᱴ ᱵᱷᱤᱰᱤᱭᱳ ᱨᱮ᱾